ᱡᱩᱫᱤ ᱡᱤᱭᱚᱱ ᱨᱮ ᱟᱢ ᱡᱟᱦᱟᱱᱟᱜ ᱯᱨᱚᱭᱳᱡᱚᱱ ᱞᱟᱹᱜᱤᱫ ᱛᱮ ᱡᱩᱫᱤ ᱟᱢ ᱵᱚᱫᱞᱟᱜ ᱞᱟᱜᱟᱣᱟᱢ ᱠᱷᱟᱡ, ᱛᱟᱦᱚᱞᱮ ᱟᱢ ᱵᱚᱫᱞᱟᱜ ᱢᱮ᱾ ᱦᱚᱭᱛᱚ ᱛᱷᱚᱲᱟ ᱜᱟᱱ ᱠᱚᱥᱴᱚ ᱧᱟᱢ ᱦᱩᱭᱩᱜᱚᱜ ᱛᱟᱢᱟ, ᱛᱚᱵᱩᱣ ᱚᱠᱚᱭ ᱟᱢᱟᱜ ᱢᱩᱞᱞᱚ ᱵᱟᱭ ᱵᱩᱡᱷᱟᱹᱣ ᱠᱟᱫᱟ, ᱩᱱᱤᱭᱟᱜ ᱚᱯᱮᱠᱠᱷᱟ ᱨᱮ ᱛᱤᱥ ᱨᱮᱦᱚᱸ ᱟᱞᱚᱢ ᱛᱟᱦᱮᱱᱟ᱾ ᱡᱤᱭᱚᱱ ᱟᱹᱰᱤ ᱞᱟᱹᱴᱩ ᱜᱮ ᱡᱮᱢᱤᱛᱤ ᱨᱮᱱᱟᱜ ᱩᱯᱟᱯᱟᱫᱽᱫᱚ ᱞᱮᱠᱟ ᱦᱩᱭ ᱠᱟᱱᱟ᱾ ᱪᱤᱛᱨᱚ ᱧᱮᱞᱛᱮ ᱢᱚᱱᱮ ᱦᱩᱭᱩᱜᱼᱟ ᱟᱹᱰᱤ ᱥᱚᱦᱚᱡ ᱜᱮᱭᱟ, ᱠᱤᱱᱛᱩ ᱚᱱᱟ ᱯᱨᱚᱢᱟᱱ ᱪᱟᱞᱟᱣ ᱠᱟᱛᱮ ᱵᱩᱡᱷᱟᱹᱜᱼᱟ ᱡᱤᱭᱚᱱ ᱟᱹᱰᱤ ᱠᱚᱴᱷᱤᱱ ᱜᱮᱭᱟ᱾ ᱡᱟᱦᱟᱸᱭ ᱜᱮ ᱚᱡᱚᱛᱷᱟ ᱵᱷᱩᱞ ᱯᱨᱚᱢᱟᱱ ᱠᱟᱛᱮ ᱱᱤᱡᱮᱨᱟᱜ ᱢᱚᱱᱮᱨ ᱵᱷᱤᱛᱨᱤ ᱨᱮ ᱜᱷᱨᱤᱱᱟ ᱟᱞᱚᱢ ᱥᱨᱤᱥᱴᱤᱭᱟ᱾ ᱢᱤᱫ ᱫᱚᱢ ᱡᱟᱪᱟᱭ ᱠᱟᱛᱮ ᱧᱮᱞ ᱢᱮ, ᱩᱱᱤ ᱫᱚ ᱪᱮᱫ ᱥᱟᱹᱨᱤ ᱜᱮᱭ ᱵᱷᱩᱞ ᱟᱠᱟᱫᱟ? ᱵᱟᱝ ᱫᱚ ᱠᱷᱟᱹᱞᱤ ᱟᱢ ᱜᱮ ᱵᱷᱩᱞ ᱵᱩᱡᱷᱟᱹᱣ ᱠᱟᱛᱮ ᱩᱱᱤᱭᱟᱜ ᱢᱚᱱ ᱵᱷᱤᱛᱨᱤ ᱨᱮ ᱠᱚᱥᱴᱚᱢ ᱮᱢᱟᱭ ᱠᱟᱱᱟ? ᱫᱩᱠ ᱨᱮᱱᱟᱜ ᱧᱩᱛᱩᱢ ᱫᱚ ᱡᱤᱭᱚᱱ ᱫᱚ ᱵᱟᱝ, ᱠᱚᱥᱴᱚᱢ ᱡᱚᱭ ᱟᱹᱜᱩᱭᱟ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱡᱤᱭᱚᱱ᱾ ᱵᱟᱨᱭᱟ ᱯᱨᱚᱥᱱᱚ ᱤᱧ ᱟᱹᱰᱤ ᱟᱸᱴᱮ ᱪᱤᱱᱛᱟᱹ ᱦᱚᱪᱚᱧᱟ᱾ ᱮᱠ, ᱦᱚᱲ ᱫᱚ ᱪᱮᱠᱟᱛᱮ ᱤᱱᱟᱹ ᱩᱥᱟᱹᱨᱟ ᱠᱚ ᱵᱚᱫᱞᱟᱜ ᱠᱟᱱᱟ? ᱟᱨ ᱫᱩᱭ, ᱡᱩᱫᱟᱹᱱ ᱦᱚᱲ ᱞᱮᱠᱟ ᱤᱧ ᱪᱮᱫᱟᱜ ᱵᱟᱹᱧ ᱵᱚᱫᱞᱟᱣ ᱫᱟᱲᱮᱭᱟᱜ ᱠᱟᱱᱟ? ᱱᱤᱭᱟᱹ ᱫᱷᱟᱹᱨᱛᱤ ᱨᱮ 7.5 ᱠᱳᱴᱤ ᱦᱚᱲ ᱵᱷᱤᱛᱨᱤ ᱨᱮ ᱚᱠᱚᱭ ᱟᱢ ᱱᱤᱭᱚᱢᱤᱛᱚ ᱥᱚᱠᱟᱞ ᱥᱚᱱᱫᱷᱟ ᱵᱟᱝ ᱨᱮᱦᱚᱸ ᱛᱟᱞᱟ ᱧᱤᱫᱟᱹ ᱟᱢᱮ ᱠᱮᱭᱟᱨ ᱢᱮᱭᱟ, ᱟᱢᱟᱜ ᱠᱷᱳᱡᱽ ᱮ ᱦᱟᱛᱟᱣᱟ, ᱯᱷᱨᱮᱱᱰ ᱞᱤᱥᱴ ᱨᱮᱦᱚᱸ ᱤᱱᱟᱹᱜ ᱵᱷᱤᱲ ᱵᱷᱤᱛᱨᱤ ᱨᱮ ᱠᱷᱟᱹᱞᱤ ᱟᱢ ᱢᱚᱛᱚᱡ ᱥᱟᱛᱮ ᱜᱮ ᱠᱟᱛᱷᱟᱭ ᱨᱚᱲ ᱫᱟ᱾ ᱱᱤᱭᱟᱹ ᱡᱮᱢᱚᱱ ᱟᱢᱟᱜ ᱠᱟᱛᱷᱟ ᱵᱟᱝ, ᱱᱤᱭᱟᱹ ᱟᱹᱰᱤ ᱞᱟᱹᱴᱩ ᱵᱷᱟᱜᱽᱜᱚ ᱨᱮᱱᱟᱜ ᱵᱤᱥᱚᱭ᱾ ᱱᱩᱠᱩᱣᱟᱜ ᱠᱮᱭᱟᱨ ᱛᱤᱥ ᱨᱮᱦᱚᱸ ᱛᱩᱪᱷᱚ ᱟᱞᱚᱢ ᱢᱚᱱᱮ ᱠᱚᱨᱟᱣᱟ᱾ ᱟᱭᱢᱟ ᱦᱚᱲ ᱜᱮ ᱦᱤᱡᱩᱜ ᱟᱠᱚ, ᱪᱟᱞᱟᱜ ᱟᱠᱚ, ᱠᱤᱱᱛᱩ ᱱᱩᱠᱩᱣᱟᱜ ᱯᱩᱱᱚᱨᱟᱵᱨᱤᱛᱛᱤ ᱛᱤᱥ ᱨᱮᱦᱚᱸ ᱵᱟᱝ ᱜᱷᱚᱴᱟᱣ ᱠᱟᱱᱟ ᱟᱨ ᱛᱤᱥ ᱨᱮᱦᱚᱸ ᱵᱟᱝ ᱜᱷᱚᱴᱟᱜᱼᱟ᱾ ᱱᱩᱠᱩᱣᱟᱜ ᱠᱮᱭᱟᱨ ᱩᱱ ᱥᱚᱢᱚᱭ ᱜᱮᱢ ᱵᱩᱡᱷᱟᱹᱣᱟ ᱟᱢ, ᱡᱚᱠᱷᱚᱱ ᱟᱢ ᱠᱮᱭᱟᱨ ᱞᱟᱹᱜᱤᱫ ᱚᱠᱚᱭ ᱦᱚᱸ ᱵᱟᱠᱚ ᱛᱟᱦᱮᱱᱟ᱾ ᱡᱟᱦᱟᱸᱭᱟᱜ ᱠᱷᱟᱨᱟᱯ ᱥᱚᱢᱚᱭ ᱦᱮᱡ ᱞᱮᱱᱠᱷᱟᱱ ᱩᱱᱤ ᱛᱤᱥ ᱨᱮᱦᱚᱸ ᱟᱞᱚᱢ ᱟᱜᱷᱟᱛᱮᱭᱟ, ᱵᱚᱨᱚᱝ ᱪᱚ ᱩᱱᱤ ᱥᱟᱦᱟᱡᱽᱡᱚᱭᱮ ᱢᱮ᱾ ᱠᱟᱨᱚᱱ ᱠᱷᱟᱨᱟᱯ ᱥᱚᱢᱚᱭ ᱟᱢᱟᱜ ᱦᱚᱸ ᱦᱮᱡ ᱫᱟᱲᱮᱭᱟᱜᱼᱟ᱾ ᱥᱩᱱᱱᱚ ᱯᱚᱠᱮᱴ ᱨᱮ ᱚᱠᱚᱭᱴᱟᱜ ᱠᱩᱲᱤ ᱯᱟᱥᱮ ᱨᱮ ᱵᱟᱭ ᱛᱟᱦᱮᱱᱟ, ᱥᱟᱯᱷᱚᱞᱞᱚ ᱦᱩᱭ ᱠᱟᱛᱮ ᱩᱱᱤ ᱠᱩᱲᱤ ᱵᱟᱹᱦᱩ ᱦᱩᱭᱩᱜᱚᱜ ᱨᱮᱱᱟᱜ ᱡᱳᱜᱽᱜᱚᱛᱟᱭ ᱫᱚᱦᱚᱭᱟ᱾ ᱥᱚᱢᱚᱭ ᱟᱨ ᱯᱚᱨᱤᱥᱛᱷᱤᱛᱤ ᱡᱟᱦᱟᱸ ᱛᱤᱱᱟᱹᱜ ᱜᱮ ᱡᱟᱦᱟᱱᱟᱜ ᱡᱤᱭᱚᱱ ᱨᱮᱱᱟᱜ ᱡᱟᱦᱟᱱᱟᱜ ᱜᱮ ᱨᱮᱡ ᱦᱟᱛᱟᱣ ᱦᱚᱪᱚᱣᱟᱱ, ᱠᱤᱱᱛᱩ ᱱᱤᱭᱟᱹ ᱡᱤᱭᱚᱱ ᱛᱷᱤᱨ ᱵᱟᱭ ᱫᱚᱦᱚ ᱫᱟᱲᱮᱣᱟᱭᱟ᱾ ᱡᱟᱦᱟᱱᱟᱜ ᱵᱟᱝ ᱡᱟᱦᱟᱱᱟᱜ ᱰᱟᱦᱟᱨ ᱴᱷᱤᱠ ᱜᱮ ᱛᱮᱭᱟᱨᱚᱜᱼᱟ᱾ ᱡᱤᱭᱚᱱ ᱞᱟᱦᱟ ᱤᱫᱤ ᱞᱟᱹᱜᱤᱫ ᱛᱮ ᱢᱤᱫ ᱵᱚᱪᱷᱚᱨ ᱨᱮ 10 ᱡᱚᱱ ᱫᱩᱞᱟᱹᱲ ᱪᱮᱫ ᱠᱚᱴᱷᱤᱱ ᱵᱮᱯᱟᱨ ᱦᱚᱸ ᱵᱟᱝ᱾ ᱠᱚᱴᱷᱤᱱ ᱵᱮᱯᱟᱨ ᱢᱟ ᱚᱱᱟ ᱦᱩᱭᱩᱜ ᱠᱟᱱ, 10 ᱵᱚᱪᱷᱚᱨ ᱚᱠᱚᱭ ᱢᱤᱫ ᱦᱚᱲᱮ ᱫᱩᱞᱟᱹᱲᱟᱭᱟ᱾ ᱡᱚᱛᱚ ᱦᱚᱲ ᱜᱮ 10 ᱵᱚᱪᱷᱚᱨ ᱢᱤᱫᱴᱮᱱ ᱦᱚᱲ ᱵᱟᱠᱚ ᱫᱩᱞᱟᱹᱲ ᱫᱟᱲᱮᱣᱟᱭᱟ᱾ ᱥᱚᱢᱚᱭ ᱛᱤᱥ ᱨᱮᱦᱚᱸ ᱚᱠᱚᱭ ᱦᱚᱸ ᱵᱟᱠᱚ ᱧᱮᱞ ᱫᱟᱲᱮᱣᱟᱭᱟ, ᱠᱤᱱᱛᱩ ᱥᱚᱢᱚᱭ ᱟᱢ ᱟᱭᱢᱟ ᱰᱷᱮᱨ ᱡᱤᱱᱤᱥ ᱜᱮ ᱩᱫᱩᱜ ᱟᱢ ᱠᱟᱱᱟ᱾ ᱥᱟᱦᱚᱥ ᱛᱤᱥ ᱨᱮᱦᱚᱸ ᱟᱞᱚᱢ ᱟᱫᱟ, ᱠᱟᱨᱚᱱ ᱯᱟᱦᱟᱲ ᱠᱷᱚᱡ ᱩᱰᱩᱝ ᱦᱤᱡᱩᱜᱚᱜ ᱜᱟᱰᱟ ᱛᱤᱦᱤᱧ ᱯᱚᱨᱡᱚᱱᱛᱚ ᱦᱚᱸ ᱰᱟᱦᱟᱨ ᱨᱮ ᱚᱠᱚᱭ ᱦᱚᱸ ᱵᱟᱭ ᱠᱩᱞᱤ ᱠᱟᱜ ᱠᱚᱣᱟ ᱡᱮ ᱥᱚᱢᱩᱫᱨᱚ ᱛᱤᱱᱟᱹᱜ ᱥᱟᱺᱜᱤᱧᱟ᱾